ᱪᱮᱫ ᱟᱯᱮ ᱦᱚᱸ ᱯᱷᱮᱥᱵᱩᱠ ᱟᱨ ᱤᱱᱥᱴᱟᱜᱨᱟᱢ ᱨᱮᱱᱟᱜ ᱯᱟᱥᱣᱟᱨᱰ ᱯᱮ ᱦᱤᱲᱤᱧ ᱮᱫᱟ? ᱡᱩᱫᱤ ᱵᱟᱯᱮ ᱦᱤᱲᱤᱧᱮᱫ ᱠᱟᱱ ᱠᱷᱟᱡ ᱢᱟ ᱴᱷᱤᱠ ᱜᱮᱭᱟ, ᱟᱨ ᱡᱩᱫᱤ ᱯᱮ ᱦᱤᱲᱤᱧᱮᱫ ᱠᱟᱱ ᱠᱷᱟᱡ ᱛᱮᱦᱮᱧᱟᱜ ᱱᱚᱣᱟ ᱵᱷᱤᱰᱤᱭᱳ ᱠᱚᱢᱯᱞᱤᱴᱞᱤ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱚᱜ ᱟᱹᱧ ᱵᱷᱤᱰᱤᱭᱳ ᱯᱮ ᱠᱩᱥᱤᱭ ᱛᱟᱵᱚᱱᱟ᱾ ᱟᱨ ᱛᱮᱦᱮᱧᱟᱜ ᱵᱷᱤᱰᱤᱭᱳ ᱨᱮ ᱱᱚᱝᱠᱟᱱ ᱴᱨᱤᱠ ᱤᱧ ᱞᱟᱹᱭ ᱟᱵᱚᱱᱟ ᱡᱮ ᱟᱵᱚ ᱵᱚᱱ ᱦᱤᱲᱤᱧ ᱞᱮᱠᱷᱟᱱ ᱯᱟᱥᱣᱟᱨᱰ, ᱚᱱᱟ ᱯᱟᱥᱣᱟᱨᱰ ᱟᱵᱚᱣᱟᱜ ᱢᱳᱵᱟᱭᱤᱞ ᱨᱮ ᱥᱮᱵᱷ ᱜᱮ ᱛᱟᱦᱮᱱᱟ, ᱢᱮᱱᱠᱷᱟᱱ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ ᱡᱮ ᱚᱠᱟᱨᱮ ᱥᱮᱵᱷ ᱛᱟᱦᱮᱱ ᱠᱟᱱᱟ ᱟᱨ ᱪᱮᱠᱟᱛᱮ ᱚᱱᱟ ᱯᱟᱥᱣᱟᱨᱰ ᱵᱚᱱ ᱧᱮᱞ ᱫᱟᱲᱮᱭᱟᱜᱼᱟ᱾ ᱟᱵᱚ ᱢᱤᱫ ᱚᱠᱛᱚ ᱨᱮᱵᱚᱱ ᱱᱚᱝᱠᱟᱜᱼᱟ ᱡᱮ ᱯᱷᱮᱥᱵᱩᱠ ᱥᱮ ᱤᱱᱥᱴᱟᱜᱨᱟᱢ ᱨᱮᱱᱟᱜ ᱯᱟᱥᱣᱟᱨᱰ ᱵᱚᱱ ᱦᱤᱲᱤᱧᱟ ᱟᱨ ᱵᱚᱱ ᱯᱷᱚᱨᱜᱮᱴ ᱜᱚᱫᱟ, ᱢᱮᱱᱠᱷᱟᱱ ᱟᱵᱚᱣᱟᱜ ᱯᱷᱳᱱ ᱨᱮᱜᱮ ᱥᱮᱵᱷ ᱛᱟᱦᱮᱱᱟ᱾ ᱟᱨ ᱚᱱᱟ ᱪᱮᱫ ᱞᱮᱠᱟᱛᱮ ᱟᱵᱚ ᱵᱚᱱ ᱧᱟᱢ ᱫᱟᱲᱮᱭᱟᱜᱼᱟ ᱚᱱᱟ ᱯᱟᱥᱣᱟᱨᱰ, ᱚᱱᱟᱜᱮ ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱟᱯᱮᱭᱟ᱾ ᱛᱚ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱟᱥᱚᱜ ᱟᱹᱧ ᱵᱷᱤᱰᱤᱭᱳ ᱯᱮ ᱠᱩᱥᱤᱭ ᱛᱟᱵᱚᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱚᱱᱟ ᱦᱤᱲᱤᱧ ᱯᱟᱥᱣᱟᱨᱰ ᱧᱟᱢ ᱞᱟᱹᱜᱤᱫ ᱛᱮ ᱯᱮᱦᱞᱮ ᱛᱮ ᱟᱵᱚᱣᱟᱜ ᱢᱳᱵᱟᱭᱤᱞ ᱨᱮᱱᱟᱜ ᱥᱮᱴᱤᱝ ᱨᱮᱵᱚᱱ ᱪᱟᱞᱟᱜᱼᱟ᱾ ᱟᱨ ᱥᱮᱴᱤᱝ ᱨᱮ ᱪᱟᱞᱟᱣ ᱠᱟᱛᱮ ᱞᱟᱛᱟᱨ ᱥᱮᱫ ᱵᱚᱱ ᱥᱠᱨᱚᱞᱟ, ᱞᱟᱛᱟᱨ ᱥᱮᱫ ᱨᱮᱵᱚᱱ ᱧᱮᱞᱟ ᱢᱤᱫᱴᱮᱡ ᱚᱯᱥᱚᱱ ᱢᱮᱱᱟᱜᱼᱟ ᱜᱩᱜᱩᱞ, ᱟᱨ ᱱᱚᱣᱟ ᱜᱩᱜᱩᱞ ᱚᱯᱥᱚᱱ ᱫᱚ ᱡᱚᱛᱚ ᱦᱚᱲᱟᱜ ᱯᱷᱳᱱ ᱨᱮᱜᱮ ᱛᱟᱦᱮᱱ ᱜᱮᱭᱟ᱾ ᱛᱚ ᱱᱚᱣᱟ ᱜᱩᱜᱩᱞ ᱨᱮᱵᱚᱱ ᱠᱞᱤᱠᱟ᱾ ᱱᱚᱣᱟ ᱨᱮ ᱠᱞᱤᱠ ᱠᱟᱛᱮ ᱢᱤᱫ ᱜᱷᱟᱹᱲᱤᱡ ᱵᱚᱱ ᱣᱮᱴᱟ᱾ ᱱᱚᱣᱟ ᱥᱮᱴᱤᱝ ᱞᱟᱹᱜᱤᱫ ᱛᱮ ᱟᱵᱚᱣᱟᱜ ᱢᱳᱵᱟᱭᱤᱞ ᱰᱮᱴᱟ ᱛᱟᱦᱮᱱ ᱡᱟᱹᱨᱩᱲᱟ, ᱚᱱ ᱛᱟᱦᱮᱱ ᱡᱟᱹᱨᱩᱲᱟ᱾ ᱟᱨ ᱱᱚᱰᱮ ᱵᱚᱱ ᱧᱮᱞ ᱮᱫᱟ ᱪᱮᱛᱟᱱ ᱨᱮ ᱚᱠᱟᱴᱟᱜ ᱡᱤᱢᱮᱞ ᱟᱭᱰᱤ ᱛᱮ ᱟᱵᱚ ᱵᱚᱱ ᱞᱚᱜᱤᱱ ᱠᱟᱜᱼᱟ ᱯᱷᱳᱱ ᱨᱮ, ᱚᱱᱟ ᱡᱤᱢᱮᱞ ᱟᱭᱰᱤ ᱱᱚᱰᱮ ᱫᱮᱠᱷᱟᱣᱟ᱾ ᱟᱨ ᱞᱟᱛᱟᱨ ᱨᱮ ᱵᱚᱱ ᱧᱮᱞᱟ ᱢᱮᱱᱮᱡᱽ your Google account, ᱟᱵᱚ ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱛᱟᱭᱚᱢ ᱱᱚᱰᱮ ᱚᱯᱥᱚᱱ ᱦᱤᱡᱩᱜᱼᱟ, ᱡᱮᱞᱮᱠᱟ home, personal information, data and privacy᱾ ᱱᱚᱛᱮ ᱵᱚᱱ ᱥᱠᱨᱚᱞᱟ ᱨᱟᱭᱤᱴ ᱥᱟᱭᱤᱰ ᱥᱮᱫ, ᱱᱚᱰᱮ ᱵᱚᱱ ᱧᱮᱞᱟ ᱥᱤᱠᱩᱨᱤᱴᱤ ᱨᱮᱱᱟᱜ ᱢᱤᱫᱴᱮᱱ ᱚᱯᱥᱚᱱ ᱢᱮᱱᱟᱜᱼᱟ, ᱱᱚᱣᱟ ᱨᱮᱵᱚᱱ ᱠᱞᱤᱠᱟ᱾ ᱱᱚᱣᱟ ᱨᱮᱵᱚᱱ ᱠᱞᱤᱠ ᱞᱮᱠᱷᱟᱱ ᱱᱚᱰᱮ ᱟᱭᱢᱟ ᱰᱷᱮᱨ ᱚᱯᱥᱚᱱ ᱦᱤᱡᱩᱜᱼᱟ᱾ ᱟᱵᱚ ᱮᱠᱫᱚᱢ ᱞᱟᱛᱟᱨ ᱥᱮᱫ ᱵᱚᱱ ᱥᱠᱨᱚᱞᱟ, ᱡᱚᱛᱚ ᱠᱷᱚᱱ ᱞᱟᱛᱟᱨ ᱥᱮᱫ ᱨᱮ ᱱᱚᱰᱮ ᱵᱚᱱ ᱧᱮᱞᱟ ᱢᱤᱫᱴᱮᱱ ᱚᱯᱥᱚᱱ ᱢᱮᱱᱟᱜᱼᱟ ᱯᱟᱥᱣᱟᱨᱰ ᱢᱮᱱᱮᱡᱟᱨ, ᱟᱵᱚ ᱱᱚᱣᱟ ᱨᱮᱵᱚᱱ ᱠᱞᱤᱠᱟ᱾ ᱱᱚᱣᱟ ᱨᱮᱵᱚᱱ ᱠᱞᱤᱠ ᱞᱮᱠᱷᱟᱱ ᱜᱮ ᱟᱵᱚ ᱥᱟᱢᱱᱮ ᱨᱮ ᱱᱚᱰᱮ ᱡᱟᱦᱟᱸ ᱠᱚᱨᱮ ᱜᱮ ᱟᱵᱚ ᱵᱚᱱ ᱞᱚᱜᱤᱱ ᱠᱟᱜ ᱟᱨ ᱡᱟᱦᱟᱸ ᱠᱚᱨᱮ ᱜᱮ ᱟᱵᱚ ᱯᱟᱥᱣᱟᱨᱰ ᱵᱚᱱ ᱠᱨᱤᱭᱮᱴ ᱠᱟᱜ, ᱡᱚᱛᱚ ᱯᱟᱥᱣᱟᱨᱰ ᱫᱚ ᱟᱵᱚᱣᱟᱜ ᱜᱩᱜᱩᱞ ᱨᱮ ᱥᱮᱵᱷ ᱛᱟᱦᱮᱱ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱮᱢᱟᱡᱚᱱ ᱨᱮᱱᱟᱜ, ᱯᱷᱮᱥᱵᱩᱠ ᱨᱮᱱᱟᱜ, ᱯᱷᱞᱤᱯᱠᱟᱨᱴ ᱨᱮᱱᱟᱜ, ᱤᱱᱥᱴᱟᱜᱨᱟᱢ ᱨᱮᱱᱟᱜ ᱟᱨ ᱮᱢᱟᱱ ᱛᱮᱭᱟᱜ ᱢᱤᱫ ᱵᱟᱨ ᱮᱯᱞᱤᱠᱮᱥᱚᱱ ᱨᱮᱭᱟᱜ ᱡᱟᱦᱟᱸ ᱜᱮ ᱯᱟᱥᱣᱟᱨᱰ ᱢᱮᱱᱟᱜᱼᱟ ᱟᱵᱚ ᱱᱚᱰᱮ ᱥᱮᱵᱷ ᱛᱟᱦᱮᱱ ᱠᱟᱱᱟ᱾ ᱛᱚ ᱟᱵᱚ ᱯᱷᱮᱥᱵᱩᱠ ᱨᱮᱱᱟᱜ ᱯᱟᱥᱣᱟᱨᱰ ᱵᱟᱰᱟᱭ ᱥᱟᱱᱟᱭᱮᱫ ᱵᱚᱱ ᱠᱷᱟᱡ ᱱᱚᱣᱟ ᱯᱷᱮᱥᱵᱩᱠ ᱨᱮᱵᱚᱱ ᱠᱞᱤᱠᱟ᱾ ᱯᱷᱮᱥᱵᱩᱠ ᱨᱮ ᱠᱞᱤᱠ ᱠᱟᱛᱮ ᱟᱵᱚᱣᱟᱜ ᱢᱳᱵᱟᱭᱤᱞ ᱨᱮ ᱡᱟᱦᱟᱸ ᱜᱮ ᱥᱠᱨᱤᱱ ᱞᱚᱠ ᱛᱟᱦᱮᱱᱟ, ᱡᱟᱦᱟᱸᱴᱟᱜ ᱜᱮ ᱯᱮᱴᱟᱨᱱ ᱟᱨ ᱮᱢᱟᱱ ᱛᱮᱭᱟᱜ, ᱟᱵᱚ ᱚᱱᱟ ᱵᱚᱱ ᱮᱱᱴᱟᱨᱟ ᱱᱚᱰᱮ᱾ ᱤᱱᱟᱹ ᱯᱚᱨᱮ ᱱᱚᱰᱮ ᱵᱚᱱ ᱧᱮᱞᱟ ᱱᱚᱝᱠᱟᱱᱟᱜ ᱚᱯᱥᱚᱱ᱾ ᱱᱚᱰᱮ ᱵᱚᱱ ᱧᱮᱞ ᱫᱟᱲᱮᱭᱟᱜ ᱠᱟᱱᱟ ᱟᱵᱚᱣᱟᱜ ᱯᱷᱮᱥᱵᱩᱠ ᱨᱮᱱᱟᱜ ᱡᱟᱦᱟᱸ ᱤᱭᱩᱡᱟᱨ ᱟᱭᱰᱤ ᱟᱨ ᱯᱟᱥᱣᱟᱨᱰ ᱢᱮᱱᱟᱜᱼᱟ᱾ ᱛᱚ ᱯᱟᱥᱣᱟᱨᱰ ᱫᱚ ᱦᱟᱭᱤᱰ ᱜᱮᱭᱟ᱾ ᱟᱵᱚ ᱱᱚᱰᱮ ᱵᱚᱱ ᱧᱮᱞ ᱮᱫᱟ ᱥᱟᱭᱤᱰ ᱨᱮ ᱢᱮᱫ ᱨᱮᱭᱟᱜ ᱪᱤᱱᱦᱟᱹ ᱢᱮᱱᱟᱜᱼᱟ ᱢᱤᱫᱴᱮᱱ᱾ ᱟᱵᱚ ᱱᱚᱣᱟ ᱨᱮᱵᱚᱱ ᱠᱞᱤᱠ ᱞᱮᱠᱷᱟᱱ ᱟᱵᱚᱣᱟᱜ ᱯᱟᱥᱣᱟᱨᱰ ᱫᱚᱵᱚᱱ ᱧᱮᱞ ᱫᱟᱲᱮᱭᱟᱜᱼᱟ᱾ ᱛᱚ ᱤᱧ ᱥᱤᱠᱩᱨᱤᱴᱤ ᱞᱟᱹᱜᱤᱫ ᱤᱧ ᱱᱚᱣᱟᱧ ᱵᱞᱟᱨ ᱠᱟᱜ ᱠᱟᱱᱟ᱾ ᱟᱨ ᱤᱧᱟᱹᱜ ᱯᱷᱮᱥᱵᱩᱠ ᱨᱮ ᱤᱧᱦᱚᱸ ᱯᱮᱭᱟ ᱯᱩᱱᱭᱟ ᱮᱠᱟᱣᱩᱱᱴ ᱤᱧ ᱤᱭᱩᱡᱽ ᱮᱫᱟ, ᱢᱮᱱᱠᱷᱟᱱ ᱯᱟᱥᱣᱟᱨᱰ ᱵᱟᱹᱧ ᱫᱤᱥᱟᱹᱭᱟ᱾ ᱥᱚᱢᱚᱭ ᱨᱮ ᱱᱚᱰᱮ ᱠᱷᱚᱱ ᱤᱧ ᱦᱚᱸᱧ ᱧᱮᱞᱟ ᱟᱨᱤᱧ ᱞᱚᱜᱤᱱᱟ᱾ ᱛᱚ ᱱᱚᱰᱮ ᱵᱟᱨᱭᱟ ᱯᱮᱭᱟ ᱮᱠᱟᱣᱩᱱᱴ ᱤᱧᱤᱧ ᱤᱭᱩᱡᱽ ᱮᱫᱟ᱾ ᱛᱚ ᱱᱚᱣᱟ ᱢᱮᱫ ᱪᱤᱱᱦᱟᱹ ᱨᱮᱵᱚᱱ ᱠᱞᱤᱠ ᱞᱮᱠᱷᱟᱱ ᱟᱵᱚᱣᱟᱜ ᱯᱟᱥᱣᱟᱨᱰ ᱵᱚᱱ ᱧᱮᱞ ᱧᱟᱢᱟ᱾ ᱛᱚ ᱱᱚᱝᱠᱟᱛᱮ ᱟᱵᱚᱣᱟᱜ ᱚᱱᱟ ᱚᱠᱟᱴᱟᱜ ᱵᱚᱱ ᱦᱤᱲᱤᱧ ᱠᱟᱜ ᱯᱟᱥᱣᱟᱨᱰ ᱱᱚᱰᱮ ᱠᱷᱚᱱ ᱵᱚᱱ ᱧᱮᱞ ᱫᱟᱲᱮᱭᱟᱜᱼᱟ ᱟᱨ ᱟᱵᱚ ᱤᱡᱤᱞᱤ ᱟᱵᱚ ᱵᱚᱱ ᱫᱩᱵᱟᱨᱟ ᱟᱵᱚ ᱵᱚᱱ ᱞᱚᱜᱤᱱ ᱫᱟᱲᱮᱭᱟᱜᱼᱟ᱾ ᱛᱚ ᱱᱚᱣᱟ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱱᱟᱜ ᱢᱮᱱ ᱴᱚᱯᱤᱠ ᱫᱚ, ᱡᱮ ᱟᱵᱚᱣᱟᱜ ᱯᱟᱥᱣᱟᱨᱰ ᱵᱚᱱ ᱦᱤᱲᱤᱧ ᱞᱮᱠᱷᱟᱱ ᱪᱤᱠᱟᱹ ᱛᱮᱵᱚᱱ ᱧᱟᱢ ᱫᱟᱲᱮᱭᱟᱜᱼᱟ᱾ ᱟᱵᱚ ᱢᱤᱫ ᱚᱠᱛᱮ ᱨᱮ ᱚᱱᱠᱟ ᱵᱚᱱ ᱜᱟᱹᱞᱛᱤᱭᱟ ᱟᱨ ᱚᱱᱠᱟᱛᱮ ᱟᱵᱚᱣᱟᱜ ᱚᱠᱟᱴᱟᱜ ᱯᱟᱥᱣᱟᱨᱰ ᱚᱱᱟ ᱵᱚᱱ ᱯᱷᱚᱨᱜᱮᱴᱟ᱾ ᱛᱚ ᱞᱟᱦᱟ ᱞᱟᱦᱟ ᱵᱟᱵᱚᱱ ᱯᱷᱚᱨᱜᱮᱴᱟ, ᱞᱟᱦᱟ ᱱᱚᱰᱮ ᱵᱚᱱ ᱪᱮᱠ ᱞᱟᱦᱟᱭᱟ, ᱤᱱᱟᱹ ᱯᱚᱨᱮ ᱜᱮ ᱱᱟᱦᱟᱜ ᱡᱩᱫᱤ ᱵᱟᱝ ᱦᱩᱭᱩᱜ ᱛᱟᱵᱚᱱ ᱠᱷᱟᱡ ᱛᱚᱵᱮ ᱛᱟᱭᱚᱢ ᱛᱮᱵᱚᱱ ᱯᱷᱚᱨᱜᱮᱴ ᱫᱟᱲᱮᱭᱟᱜᱼᱟ᱾ ᱢᱮᱱᱠᱷᱟᱱ ᱯᱟᱹᱦᱤᱞ ᱛᱮ ᱱᱚᱰᱮ ᱵᱚᱱ ᱧᱮᱞᱟ ᱟᱨ ᱱᱚᱰᱮ ᱠᱷᱚᱡ ᱯᱟᱥᱣᱟᱨᱰ ᱟᱵᱚ ᱤᱡᱤᱞᱤ ᱵᱚᱱ ᱧᱟᱢ ᱫᱟᱲᱮᱭᱟᱜᱼᱟ᱾ ᱡᱟᱦᱟᱸᱴᱟᱜ ᱜᱮ ᱯᱟᱥᱣᱟᱨᱰ, ᱵᱟᱝ ᱫᱚ ᱯᱷᱮᱥᱵᱩᱠ ᱨᱮᱱᱟᱜ, ᱵᱟᱝ ᱫᱚ ᱯᱷᱞᱤᱯᱠᱟᱨᱴ, ᱵᱟᱝ ᱫᱚ ᱮᱢᱟᱡᱚᱱ, ᱵᱟᱝ ᱫᱚ ᱤᱱᱥᱴᱟᱜᱨᱟᱢ, ᱵᱟᱝ ᱫᱚ ᱡᱟᱦᱟᱸᱴᱟᱜ ᱠᱷᱮᱛᱨᱚ ᱨᱮᱭᱟᱜ ᱯᱟᱥᱣᱟᱨᱰ ᱜᱮ ᱟᱵᱚ ᱡᱟᱦᱟᱸ ᱨᱮᱜᱮ ᱵᱚᱱ ᱠᱨᱤᱭᱮᱴ ᱟᱠᱟᱫ, ᱜᱩᱜᱩᱞ ᱨᱮ ᱡᱚᱛᱚ ᱯᱟᱥᱣᱟᱨᱰ ᱥᱮᱵᱷ ᱛᱟᱦᱮᱱ ᱠᱟᱱᱟ᱾ ᱛᱚ ᱵᱩᱡᱷᱟᱹᱣ ᱠᱮᱫ ᱛᱟᱵᱚᱱ ᱯᱮ ᱯᱟᱥᱮᱡ᱾ ᱡᱩᱫᱤ ᱵᱷᱤᱰᱤᱭᱳ ᱯᱮ ᱠᱩᱥᱤᱭᱟᱫᱟ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ ᱵᱷᱤᱰᱤᱭᱳ᱾ ᱟᱨ ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ ᱛᱟᱵᱚᱱ ᱯᱮ ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱯᱷᱚᱞᱳᱭ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ᱾